ᱠᱚ ᱞᱟᱹᱜᱤᱫ ᱠᱚ ᱛᱟᱯᱟᱢ ᱠᱟᱱᱟ᱾ ᱟᱨ ᱡᱟᱦᱟᱸ ᱛᱟᱠ ᱠᱤ ᱟᱭᱢᱟ ᱚᱱᱠᱟ ᱜᱷᱚᱴᱱᱟ ᱢᱮᱱᱟᱜᱼᱟ, ᱡᱟᱦᱟᱸ ᱫᱚ ᱚᱞᱪᱤᱠᱤ ᱵᱟᱵᱚᱫ ᱛᱮ ᱥᱟᱱᱛᱷᱟᱞ ᱯᱟᱨᱜᱟᱱᱟ ᱫᱩᱢᱠᱟ ᱠᱷᱚᱱ ᱜᱮ ᱠᱷᱟᱥ ᱠᱟᱨ ᱫᱚ ᱦᱩᱞ ᱡᱟᱱᱟᱢᱚᱜ ᱠᱟᱱᱟ᱾ ᱵᱟᱠᱤ ᱟᱞᱟᱜᱽ ᱥᱴᱮᱴ, ᱟᱞᱟᱜᱽ ᱢᱟᱨᱟᱝ ᱠᱚᱫᱚ ᱜᱩᱱ ᱢᱟᱱ ᱡᱚᱦᱟᱨ ᱟᱨ ᱤᱧ ᱠᱷᱚᱱ ᱦᱩᱰᱤᱧ ᱠᱚᱫᱚ ᱥᱟᱹᱜᱩᱱ ᱥᱟᱞᱟᱜ ᱡᱚᱦᱟᱨ᱾ ᱟᱥᱚᱜ ᱟᱹᱧ ᱡᱚᱛᱚ ᱠᱚ ᱤᱧᱟᱹᱜ ᱡᱚᱦᱟᱨ ᱯᱮ ᱢᱟᱱ ᱢᱟᱱᱚᱛ ᱥᱟᱞᱟᱜ ᱯᱮ ᱟᱛᱟᱝ ᱪᱟᱞ ᱛᱤᱧᱟ᱾ ᱛᱮᱦᱮᱧ ᱡᱟᱦᱟᱸ ᱵᱚᱱ ᱡᱟᱨᱣᱟ ᱟᱠᱟᱱ ᱚᱞ ᱪᱤᱠᱤ ᱨᱮᱭᱟᱜ 100 ᱵᱚᱪᱷᱚᱨ ᱯᱟᱨᱚᱢ ᱭᱟ 100 ᱵᱚᱪᱷᱚᱨ ᱦᱩᱭᱱᱟ, ᱚᱱᱟ ᱞᱟᱥᱟᱲᱦᱮᱫ ᱛᱮ ᱡᱟᱦᱟᱸ ᱫᱚ ᱱᱚᱰᱮ ᱪᱮᱢᱡᱩᱲᱤ ᱟᱛᱳ ᱨᱮ ᱯᱚᱱᱰᱤᱛ ᱨᱚᱜᱷᱩᱱᱟᱛᱷ ᱢᱩᱨᱢᱩ ᱮᱦᱚᱵ ᱫᱷᱟᱣ ᱚᱞ ᱪᱤᱠᱤ ᱵᱟᱵᱚᱫ ᱛᱮ ᱩᱪᱷᱟᱹᱱ ᱞᱮᱫᱟ᱾ ᱟᱨ ᱱᱤᱛᱚᱜ ᱟᱵᱚ 100 ᱥᱟᱞ ᱦᱩᱭ ᱠᱟᱛᱮ ᱭᱟ 100 ᱵᱚᱪᱷᱚᱨ ᱯᱩᱨᱟᱹᱣ ᱠᱟᱛᱮ ᱟᱵᱚ ᱫᱚᱦᱲᱟ ᱛᱮᱵᱚᱱ ᱧᱟᱯᱟᱢ ᱨᱩᱣᱟᱹᱲ ᱮᱱᱟ᱾ ᱤᱧ ᱞᱟᱹᱜᱤᱫ ᱫᱚ ᱱᱚᱣᱟ ᱥᱚᱢᱚᱭ, ᱱᱚᱣᱟ ᱫᱤᱱ, ᱱᱚᱣᱟ ᱚᱠᱛᱚ ᱟᱹᱰᱤ ᱜᱮ ᱥᱚᱨᱮᱥᱟ ᱟᱨ ᱟᱹᱰᱤ ᱜᱤᱧ ᱢᱟᱱ ᱢᱟᱱᱚᱛᱟᱜ ᱠᱟᱱᱟ᱾ ᱟᱨ ᱡᱟᱦᱟᱸ ᱫᱚ ᱟᱵᱚ ᱢᱟᱱ ᱢᱟᱹᱪᱤ ᱨᱮᱠᱚ ᱫᱩᱲᱩᱵ ᱟᱠᱟᱱ ᱡᱚᱛᱚ ᱠᱚᱜᱮ ᱟᱹᱰᱤ ᱡᱳᱨᱤᱧ ᱥᱟᱨᱦᱟᱣᱮᱫ ᱠᱚᱣᱟ᱾ ᱢᱤᱫᱴᱮᱡ ᱠᱟᱛᱷᱟ ᱟᱯᱮ ᱴᱷᱮᱱ ᱠᱩᱞᱤ ᱡᱚᱝᱟ ᱠᱤ ᱱᱚᱣᱟ ᱠᱷᱚᱡ ᱢᱟᱲᱟᱝ ᱨᱮ ᱤᱧ ᱚᱠᱚᱭ ᱠᱚᱯᱮ ᱩᱨᱩᱢ ᱫᱤᱧ ᱠᱟᱱ ᱛᱟᱦᱮᱸᱱᱟ? ᱛᱮᱦᱮᱧ ᱠᱷᱚᱡ ᱢᱟᱲᱟᱝ ᱨᱮ ᱚᱠᱚᱭ ᱠᱚᱯᱮ ᱩᱨᱩᱢ ᱫᱤᱧ ᱠᱟᱱ ᱛᱟᱦᱮᱸ ᱠᱤ ᱤᱧ ᱚᱠᱚᱭ ᱠᱟᱱᱟ? ᱟᱨ ᱛᱮᱦᱮᱧ ᱱᱚᱰᱮ ᱟᱹᱰᱤ ᱵᱷᱟᱹᱜᱽ ᱥᱟᱞᱟᱜ ᱟᱯᱮ ᱥᱟᱢᱟᱝ ᱨᱮᱧ ᱛᱤᱸᱜᱩ ᱠᱟᱱᱟ ᱥᱮ ᱤᱧ ᱟᱯᱮ ᱥᱟᱢᱟᱝ ᱨᱮ ᱛᱤᱸᱜᱩ ᱨᱮᱭᱟᱜ ᱚᱣᱥᱚᱨ ᱯᱮ ᱮᱢᱟᱫᱤᱧᱟ, ᱛᱮ ᱱᱚᱣᱟ ᱠᱷᱚᱡ ᱵᱟᱹᱲᱛᱤ, ᱱᱚᱣᱟ ᱠᱷᱚᱡ ᱢᱟᱨᱟᱝ, ᱱᱚᱣᱟ ᱠᱷᱚᱡ ᱞᱟᱹᱴᱩ ᱥᱚᱢᱚᱭ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱤᱧᱟᱹᱜ ᱟᱛᱳ ᱫᱤᱥᱚᱢ ᱛᱤᱧ ᱥᱟᱱᱛᱟᱞ ᱯᱟᱨᱜᱟᱱᱟ ᱫᱩᱢᱠᱟ, ᱡᱟᱦᱟᱸ ᱫᱚ ᱟᱵᱚ ᱦᱚᱲ ᱦᱚᱯᱚᱱᱟᱜ ᱵᱩᱠᱟᱹ ᱛᱚᱯᱟ ᱵᱚᱱ ᱢᱮᱛᱟᱜ ᱠᱟᱱ, ᱟᱨ ᱛᱮᱦᱮᱧ ᱱᱚᱰᱮ ᱯᱩᱨᱵᱤ ᱥᱤᱝᱵᱷᱩᱢ ᱨᱮᱭᱟᱜ ᱯᱚᱴᱠᱟ ᱡᱮᱞᱟ ᱨᱮᱧ ᱛᱤᱸᱜᱩ ᱟᱠᱟᱱ ᱛᱟᱵᱚᱱᱟ, ᱡᱚᱛᱚ ᱟᱯᱮ ᱠᱚᱣᱟᱜ ᱫᱟᱭᱟ ᱫᱩᱞᱟᱹᱲ ᱠᱟᱱᱟ᱾ ᱟᱨ ᱚᱱᱟ ᱠᱷᱚᱡ ᱵᱟᱹᱲᱛᱤ ᱠᱟᱛᱷᱟ ᱱᱤᱭᱟᱹ ᱢᱮᱱᱟᱜᱼᱟ ᱠᱤ ᱟᱜᱟᱨ ᱡᱩᱫᱤ ᱚᱞᱪᱤᱠᱤ ᱨᱮᱭᱟᱜ ᱵᱟᱨᱟᱦᱤ ᱛᱮ ᱵᱟᱵᱚᱱ ᱛᱚᱞ ᱡᱚᱝ ᱠᱚᱜ ᱠᱷᱟᱡ, ᱤᱧ ᱫᱚ ᱟᱯᱮ ᱦᱚᱸ ᱵᱟᱹᱧ ᱩᱨᱩᱢ ᱠᱚᱯᱮᱭᱟ ᱥᱮ ᱟᱯᱮ ᱤᱧ ᱦᱚᱸ ᱵᱟᱯᱮ ᱩᱨᱩᱢ ᱠᱤᱧᱟ᱾ ᱟᱫᱚ ᱡᱟᱦᱟᱸ ᱫᱚ ᱱᱤᱛᱚᱜ ᱚᱞᱪᱤᱠᱤ ᱨᱮᱭᱟᱜ ᱠᱷᱟᱹᱯᱟᱹᱨᱤᱭᱟᱹ ᱪᱟᱞᱟᱜ ᱠᱟᱱᱟ, ᱟᱨ ᱰᱷᱮᱨ ᱠᱟᱭ ᱛᱮᱫᱚ ᱥᱟᱱᱛᱟᱲ ᱯᱟᱨᱜᱟᱱᱟ ᱠᱷᱚᱱ ᱜᱮ ᱢᱮᱱᱟᱜᱼᱟ, ᱥᱮ ᱥᱟᱱᱛᱟᱲ ᱯᱟᱨᱜᱟᱱᱟ ᱠᱷᱚᱱ ᱜᱮ ᱚᱞᱪᱤᱠᱤ ᱦᱚᱸᱠᱚ ᱵᱤᱨᱳᱫᱷ ᱫᱟ, ᱚᱞᱪᱤᱠᱤ ᱦᱚᱸᱠᱚ ᱞᱟᱹᱜᱤᱫ ᱦᱚᱸᱠᱚ ᱛᱟᱯᱟᱢ ᱠᱟᱱᱟ᱾ ᱟᱨ ᱡᱟᱦᱟᱸ ᱛᱟᱠ ᱠᱤ ᱟᱭᱢᱟ ᱚᱱᱠᱟ ᱜᱷᱚᱴᱱᱟ ᱢᱮᱱᱟᱜᱼᱟ, ᱡᱟᱦᱟᱸ ᱫᱚ ᱚᱞᱪᱤᱠᱤ ᱵᱟᱵᱚᱫ ᱛᱮ ᱥᱟᱱᱛᱟᱲ ᱯᱟᱨᱜᱟᱱᱟ ᱫᱩᱢᱠᱟ ᱠᱷᱚᱱ ᱜᱮ ᱠᱷᱟᱥ ᱠᱟᱨ ᱫᱚ ᱦᱩᱞ ᱡᱟᱱᱟᱢᱚᱜ ᱠᱟᱱᱟ᱾ ᱵᱟᱠᱤ ᱟᱞᱟᱜᱽ ᱥᱴᱮᱴ, ᱟᱞᱟᱜᱽ ᱨᱟᱡᱽ, ᱟᱞᱟᱜᱽ ᱫᱤᱥᱚᱢ, ᱟᱞᱟᱜᱽ ᱯᱚᱱᱚᱛ ᱨᱮ ᱪᱮᱫ ᱦᱚᱸ ᱚᱱᱟ ᱨᱮᱱᱟᱜ ᱠᱳᱭ ᱵᱟᱝ ᱫᱚ ᱵᱤᱨᱳᱫᱷ ᱦᱩᱭᱩᱜ ᱠᱟᱱᱟ, ᱟᱨ ᱵᱟᱝ ᱫᱚ ᱚᱱᱟ ᱨᱮᱭᱟᱜ ᱡᱟᱦᱟᱱᱟᱜ ᱢᱤᱫ ᱵᱟᱨ ᱠᱟᱛᱷᱟ ᱨᱚᱲ ᱨᱟᱠᱟᱵᱚᱜ ᱠᱟᱱᱟ, ᱵᱟᱝ ᱫᱚ ᱤᱭᱩᱴᱤᱭᱩᱵ ᱫᱣᱟᱨᱟ ᱡᱟᱦᱟᱸ ᱚᱱᱟ ᱠᱚ ᱪᱮᱸᱜᱮ ᱫᱟᱨᱟᱢ ᱫᱟ᱾ ᱟᱫᱚ ᱛᱤᱦᱤᱧ ᱦᱤᱡᱩᱜ ᱠᱟᱱ ᱥᱚᱢᱚᱭ ᱫᱩᱢᱠᱟ ᱠᱷᱚᱡ ᱞᱟᱹᱭ ᱠᱟᱛᱮ ᱯᱩᱨᱟᱹ ᱱᱚᱰᱮ ᱦᱟᱹᱵᱤᱡ, ᱪᱟᱢᱟᱡᱩᱲᱤᱭᱟᱹ ᱦᱟᱹᱵᱤᱡ, ᱡᱟᱦᱟᱸ ᱫᱚ ᱱᱚᱣᱟ ᱵᱚ ᱟᱸᱠᱟᱣ ᱠᱚᱣᱟ, ᱱᱚᱣᱟ ᱪᱮᱫ ᱠᱟᱱ ᱛᱟᱵᱚᱱᱟ ᱟᱵᱚᱣᱟᱜ, ᱡᱟᱦᱟᱸ ᱫᱚ ᱟᱹᱰᱤ ᱨᱟᱹᱥᱠᱟᱹ ᱛᱮᱵᱚᱱ ᱛᱚᱞ ᱠᱟᱣᱫᱟ᱾ ᱟᱨ ᱴᱷᱤᱠ ᱱᱚᱝᱠᱟ ᱜᱮ ᱦᱟᱸᱜ ᱯᱮ ᱠᱚᱱᱟ ᱜᱮ ᱢᱮᱱᱟᱜᱼᱟ, ᱵᱟᱥ ᱚᱱᱟ ᱨᱮᱱᱟᱜ ᱠᱟᱞᱟᱨ ᱟᱞᱟᱜᱽ ᱜᱮᱭᱟ, ᱟᱨᱟᱜ ᱢᱟᱪᱷᱟ ᱜᱮᱭᱟ, ᱚᱱᱟ ᱨᱮ ᱢᱤᱫᱴᱮᱡ ᱵᱟᱡᱨᱚᱝ ᱵᱚᱞᱤ ᱠᱚ ᱪᱷᱟᱯᱟᱣ ᱠᱟᱫᱮᱭᱟ, ᱡᱟᱦᱟᱸ ᱫᱚ ᱯᱩᱨᱟᱹ ᱫᱤᱥᱚᱢ ᱨᱮ ᱛᱤᱦᱤᱧ ᱵᱮᱜᱚᱨ ᱢᱮᱱᱛᱮ, ᱵᱮᱜᱚᱨ ᱟᱹᱪᱩ ᱛᱮ, ᱵᱮᱜᱚᱨ ᱯᱨᱚᱪᱟᱨ ᱛᱮ ᱦᱟᱨ ᱮᱠ ᱮᱠ ᱚᱲᱟᱜ, ᱦᱟᱨ ᱮᱠ ᱮᱠ ᱜᱟᱹᱰᱤ ᱨᱮᱠᱚ ᱛᱚᱞ ᱠᱟᱣᱱᱟ᱾ ᱵᱚᱱ ᱦᱩᱫᱤᱥ ᱫᱟᱲᱮᱭᱟᱜ ᱠᱟᱱᱟ ᱟᱵᱚᱣᱟᱜ ᱡᱟᱹᱛ ᱯᱟᱹᱨᱥᱤ ᱫᱷᱚᱨᱚᱢ ᱨᱮ ᱛᱤᱱᱟᱹᱜ ᱫᱩᱞᱟᱹᱲ, ᱟᱨ ᱯᱚᱨᱡᱟᱹᱛ ᱠᱚᱣᱟᱜ ᱡᱟᱹᱛ ᱯᱟᱹᱨᱥᱤ ᱟᱠᱚᱣᱟᱜ ᱫᱷᱚᱨᱚᱢ ᱨᱮ ᱛᱤᱱᱟᱹᱜ ᱫᱩᱞᱟᱹᱲ᱾ ᱡᱚᱵᱠᱤ ᱩᱱᱠᱩ ᱵᱟᱝ ᱫᱚᱠᱚ ᱯᱨᱚᱪᱟᱨ ᱫᱟ, ᱵᱟᱝ ᱫᱚᱠᱚ ᱢᱮᱱ ᱦᱚᱪᱚᱜ ᱠᱟᱱᱟ, ᱵᱟᱝ ᱫᱚᱠᱚ ᱟᱹᱪᱩ ᱦᱚᱪᱚᱜ ᱠᱟᱱᱟ, ᱵᱟᱝ ᱫᱚ ᱦᱤᱡᱩᱜ ᱪᱟᱞᱟᱜ ᱞᱟᱹᱜᱤᱫ ᱢᱤᱫ ᱵᱟᱨ ᱯᱚᱭᱥᱟ ᱠᱷᱚᱨᱪᱟ ᱠᱚ ᱠᱚᱠᱚᱭ ᱠᱟᱱᱟ, ᱢᱮᱱᱠᱷᱟᱱ ᱟᱠᱚᱣᱟᱜ ᱢᱚᱱᱮ ᱡᱤᱣᱤ ᱡᱚᱛᱚ ᱢᱤᱞᱟᱹᱣ ᱠᱟᱛᱮ ᱟᱹᱰᱤ ᱨᱟᱹᱥᱠᱟᱹ ᱛᱮᱠᱚ ᱢᱟᱱᱟᱣ ᱮᱫᱟ᱾ ᱟᱫᱚ ᱨᱚᱲ ᱨᱚᱲ ᱛᱮ ᱟᱭᱢᱟᱧ ᱨᱚᱲ ᱤᱫᱤᱭᱟ᱾ ᱢᱟᱲᱟᱝ ᱨᱮ ᱩᱯᱨᱩᱢᱤᱧ ᱞᱟᱹᱭ ᱛᱟᱵᱚᱱᱟ, ᱤᱧᱟᱹᱜ ᱧᱩᱛᱩᱢ ᱫᱚ ᱠᱟᱱᱟ ᱱᱮᱞᱥᱚᱱ ᱥᱚᱨᱮᱱ, ᱟᱛᱳ ᱛᱤᱧ ᱫᱚ ᱵᱟᱜᱽᱢᱟᱨᱟ, ᱯᱨᱚᱠᱷᱚᱸᱰ ᱥᱟᱹᱨᱤᱭᱟᱦᱟᱴ, ᱡᱮᱞᱟ ᱫᱚ ᱫᱩᱢᱠᱟ, ᱨᱟᱡᱽ ᱫᱚ ᱛᱤᱧ ᱡᱷᱟᱲᱠᱷᱚᱸᱰ᱾ ᱟᱨ ᱥᱟᱹᱨᱤᱭᱟᱦᱟᱴ ᱯᱨᱚᱠᱷᱚᱸᱰ ᱨᱮᱱ ᱯᱨᱚᱠᱷᱚᱸᱰ ᱜᱚᱰᱮᱛ ᱞᱮᱠᱟ ᱛᱮᱦᱚᱸ ᱢᱤᱱᱟᱹᱧ ᱛᱟᱵᱚᱱᱟ, ᱡᱟᱦᱟᱸ ᱫᱚ ᱥᱟᱱᱛᱟᱞ ᱵᱮᱴᱤ ᱟᱛᱳ ᱴᱚᱞᱟ ᱢᱮᱱᱟᱜᱼᱟ᱾ ᱟᱨ ᱫᱩᱢᱠᱟ ᱡᱮᱞᱟ ᱨᱮᱱ ᱫᱮᱥ ᱢᱟᱹᱡᱷᱤ ᱯᱟᱨᱜᱟᱱᱟ ᱵᱟᱹᱭᱥᱤ ᱨᱮᱱ ᱡᱮᱞᱟ ᱥᱚᱝᱭᱳᱡᱚᱠ ᱦᱚᱸ ᱠᱟᱱ ᱛᱟᱵᱚᱱᱟᱹᱧ, ᱟᱨ ᱚᱞᱪᱤᱠᱤ ᱦᱩᱞ ᱵᱟᱹᱭᱥᱤ ᱨᱮᱱ ᱥᱚᱪᱤᱵᱽ ᱦᱚᱸ ᱠᱟᱱ ᱛᱟᱵᱚᱱᱟᱹᱧ᱾ ᱱᱚᱣᱟ ᱠᱚᱫᱚ ᱡᱚᱛᱚ ᱟᱯᱮ ᱠᱚᱣᱟᱜ ᱫᱟᱲᱮ ᱠᱟᱱᱟ, ᱟᱯᱮ ᱠᱚᱣᱟᱜ ᱜᱚᱲᱚ ᱠᱟᱱᱟ, ᱟᱯᱮ ᱠᱚᱣᱟᱜ ᱫᱟᱭᱟ ᱫᱩᱞᱟᱹᱲ ᱠᱟᱱᱟ᱾ ᱟᱨ ᱪᱚᱴ ᱠᱷᱚᱡ ᱚᱞᱪᱤᱠᱤ ᱨᱮᱭᱟᱜ ᱢᱟᱨᱟᱝ ᱜᱚᱲᱚ ᱠᱟᱱᱟ᱾ ᱱᱚᱣᱟ ᱵᱟᱵᱚᱫ ᱛᱮ ᱢᱤᱫ ᱵᱟᱨ ᱨᱚᱲ ᱨᱚᱲ ᱛᱮ ᱥᱮᱨᱮᱧ ᱞᱮᱠᱟ ᱦᱚᱸᱧ ᱫᱤᱥᱟᱹᱭᱮᱫᱟ᱾ ᱟᱨ ᱥᱮᱨᱮᱧ ᱦᱚᱸᱧ ᱢᱮᱱ ᱦᱚᱪᱚᱭᱮᱫᱟ, ᱡᱩᱫᱤ ᱡᱟᱦᱟᱸ ᱴᱷᱮᱡ ᱵᱷᱩᱞ ᱵᱤᱥᱟᱹᱨ ᱦᱩᱭᱩᱜ ᱠᱷᱟᱡ ᱫᱚᱯᱮ ᱤᱠᱟᱹ ᱠᱟᱹᱧᱟ᱾ ᱟᱨ ᱤᱱᱟᱹ ᱠᱚ ᱥᱮᱨᱮᱧ ᱨᱮᱭᱟᱜ ᱢᱤᱫ ᱵᱟᱨ ᱠᱟᱛᱷᱟ ᱨᱚᱲ ᱠᱟᱛᱮ ᱜᱮ ᱠᱟᱛᱷᱟᱧ ᱢᱩᱪᱟᱹᱫ ᱛᱟᱵᱚᱱᱟ ᱦᱟᱸᱜ᱾ ᱥᱩᱨᱡᱽᱢᱩᱠᱷᱤ ᱥᱟᱲᱮ ᱵᱟᱦᱟ ᱡᱩᱣᱟᱹᱱ ᱟᱢᱜᱮ, ᱥᱮ ᱪᱟᱸᱫᱚ ᱨᱟᱛ ᱞᱮᱠᱟ ᱡᱷᱟᱞᱠᱟ ᱢᱮ ᱟᱢᱜᱮ᱾ ᱡᱟᱛᱟᱢ ᱱᱤᱞᱟᱹᱢ ᱟᱠᱟᱱ ᱨᱟᱹᱠᱷᱤ ᱡᱚᱜᱟᱣ ᱛᱟᱢ, ᱟᱹᱨᱤᱪᱟᱹᱞᱤ ᱟᱫᱚᱜ ᱠᱟᱱ ᱫᱚᱦᱚ ᱡᱚᱜᱟᱣ ᱛᱟᱢ᱾ ᱟᱢ ᱜᱮᱪᱚ ᱦᱚ ᱡᱩᱣᱟᱹᱱ, ᱟᱢ ᱜᱮᱪᱚ ᱦᱚ ᱡᱩᱣᱟᱹᱱ ᱥᱟᱹᱨᱤ ᱫᱷᱚᱱ ᱫᱚ᱾ ᱥᱩᱨᱡᱽᱢᱩᱠᱷᱤ ᱥᱟᱲᱮ ᱵᱟᱦᱟ ᱡᱩᱣᱟᱹᱱ ᱟᱢᱜᱮ, ᱥᱮ ᱪᱟᱸᱫᱚ ᱨᱟᱛ ᱞᱮᱠᱟ ᱡᱷᱟᱞᱠᱟ ᱢᱮ ᱟᱢᱜᱮ᱾ ᱡᱟᱛᱟᱢ ᱱᱤᱞᱟᱹᱢ ᱟᱠᱟᱱ ᱨᱟᱹᱠᱷᱤ ᱡᱚᱜᱟᱣ ᱛᱟᱢ, ᱟᱹᱨᱤᱪᱟᱹᱞᱤ ᱟᱫᱚᱜ ᱠᱟᱱ ᱫᱚᱦᱚ ᱡᱚᱜᱟᱣ ᱛᱟᱢ᱾ ᱟᱢ ᱜᱮᱪᱚ ᱦᱚ ᱡᱩᱣᱟᱹᱱ, ᱟᱢ ᱜᱮᱪᱚ ᱦᱚ ᱡᱩᱣᱟᱹᱱ ᱥᱟᱹᱨᱤ ᱫᱷᱚᱱ ᱫᱚ᱾ ᱥᱮᱨᱮᱧ ᱫᱚ ᱦᱩᱰᱤᱧ ᱜᱮᱭᱟ, ᱢᱮᱱᱠᱷᱟᱱ ᱱᱚᱣᱟ ᱥᱮᱨᱮᱧ ᱨᱮ ᱟᱹᱰᱤ ᱟᱭᱢᱟ ᱜᱷᱮᱴ ᱢᱚᱴᱨᱟ ᱠᱚ ᱛᱚᱞ ᱠᱟᱣᱫᱟ᱾ ᱥᱤᱧ ᱪᱟᱸᱫᱚ ᱨᱟᱛ ᱞᱮᱠᱟ ᱡᱷᱟᱞᱠᱟ ᱢᱮ ᱟᱢᱜᱮ, ᱥᱩᱨᱩᱡᱽᱢᱩᱠᱷᱤ ᱥᱟᱲ ᱵᱟᱦᱟ ᱡᱩᱣᱟᱹᱱ ᱟᱢᱜᱮ᱾ ᱦᱤᱡᱩᱜ ᱠᱟᱱ ᱫᱤᱱ ᱨᱮ ᱟᱵᱚ ᱟᱨ ᱟᱵᱚᱨᱮᱱ ᱦᱩᱰᱤᱧ ᱜᱤᱫᱽᱨᱟᱹ ᱜᱮ ᱱᱚᱣᱟ ᱠᱚᱫᱚ ᱠᱚ ᱨᱟᱹᱠᱷᱤ ᱡᱚᱜᱟᱣᱟ᱾ ᱟᱨ ᱡᱩᱫᱤ ᱱᱤᱛᱚᱜ ᱟᱵᱚ ᱱᱚᱣᱟ ᱨᱮ ᱵᱟᱵᱚᱱ ᱠᱮᱴᱮᱡᱚᱜ ᱠᱟᱱ ᱭᱟ ᱟᱵᱚ ᱵᱟᱵᱚᱱ ᱥᱮᱬᱟ ᱫᱟᱲᱮᱭᱟᱜ ᱠᱟᱱ ᱥᱮ ᱟᱵᱚ ᱥᱮᱪᱮᱫ ᱠᱟᱛᱮ ᱟᱵᱚᱨᱮᱱ ᱦᱩᱰᱤᱧ ᱜᱤᱫᱽᱨᱟᱹ ᱵᱟᱵᱚᱱ ᱥᱮᱪᱮᱫ ᱫᱟᱲᱮᱭᱟᱠᱚ ᱠᱟᱱ ᱠᱷᱟᱡ, ᱦᱤᱡᱩᱜ ᱠᱟᱱ ᱫᱤᱱ ᱫᱚ ᱟᱨᱦᱚᱸ 1855 ᱨᱮᱭᱟᱜ ᱦᱩᱞ ᱡᱟᱱᱟᱢᱚᱜ ᱛᱟᱵᱚᱱᱟ᱾ ᱟᱨ ᱚᱱᱟ ᱦᱩᱞ ᱡᱟᱱᱟᱢ ᱦᱚᱪᱚ ᱨᱮᱭᱟᱜ ᱠᱟᱨᱚᱱ ᱭᱟ ᱨᱤᱡᱚᱱ ᱫᱚ ᱟᱵᱚ ᱠᱚ ᱠᱟᱱᱟ ᱵᱚᱱ᱾ ᱡᱩᱫᱤ ᱟᱵᱚ ᱱᱤᱛᱚᱜ ᱵᱟᱵᱚᱱ ᱠᱮᱴᱮᱡᱚᱜ, ᱟᱵᱚ ᱱᱤᱛᱚᱜ ᱵᱟᱵᱚᱱ ᱥᱮᱪᱮᱫ ᱠᱚᱣᱟ, ᱛᱮ ᱥᱤᱭᱳᱨ ᱜᱮᱭᱟ ᱠᱤ ᱦᱤᱡᱩᱜ ᱠᱟᱱ ᱫᱤᱱ ᱨᱮ ᱦᱩᱞ ᱡᱟᱱᱟᱢᱚᱜᱼᱟ᱾ ᱫᱚᱥᱟᱨ ᱞᱟᱭᱤᱱ ᱡᱟᱦᱟᱸ ᱢᱮᱱᱟᱜ, ᱟᱹᱨᱤᱪᱟᱹᱞᱤ ᱟᱫᱚᱜ ᱛᱟᱢ ᱨᱟᱹᱠᱷᱤ ᱡᱚᱜᱟᱣ ᱛᱟᱢ᱾ ᱟᱹᱨᱤᱪᱟᱹᱞᱤ ᱡᱩᱫᱤ ᱵᱟᱵᱚᱱ ᱡᱚᱜᱟᱣ, ᱢᱟᱹᱡᱷᱤ ᱛᱷᱟᱱ, ᱡᱟᱦᱮᱨ ᱛᱷᱟᱱ ᱵᱟᱵᱚᱱ ᱵᱟᱧᱪᱟᱣ, ᱛᱮ ᱟᱵᱚ ᱡᱟᱦᱟᱸ ᱫᱚ ᱟᱹᱰᱤ ᱜᱚᱨᱚᱵᱽ ᱠᱟᱛᱮ ᱵᱚᱱ ᱢᱮᱱᱫᱟ ᱠᱤ ᱤᱧ ᱥᱟᱱᱛᱟᱞ ᱠᱟᱱᱟ, ᱤᱧ ᱦᱚᱲ ᱠᱟᱱᱟ, ᱦᱚᱲ ᱦᱚᱯᱚᱱ ᱠᱟᱹᱱᱟᱹᱧ, ᱢᱮᱱᱠᱷᱟᱱ ᱩᱱ ᱥᱚᱢᱚᱭ ᱟᱵᱚᱣᱟᱜ ᱠᱳᱭ ᱟᱭᱰᱮᱱᱴᱤᱯᱷᱤᱠᱮᱥᱚᱱ ᱵᱟᱝ ᱛᱟᱦᱮᱱᱟ ᱠᱤ ᱤᱧ ᱦᱚᱲ ᱠᱟᱱᱟ᱾ ᱡᱟᱦᱟᱸᱭ ᱠᱩᱞᱤ ᱮᱢᱟᱱ ᱞᱮᱢ ᱠᱷᱟᱱ ᱢᱮᱛᱟᱢᱟ, ᱡᱩᱫᱤᱢ ᱦᱚᱲ ᱠᱟᱱ ᱠᱷᱟᱱ ᱚᱲᱟᱜ ᱨᱮ ᱟᱜ ᱥᱟᱨ ᱟᱢᱟᱜ ᱥᱟᱯᱟ ᱩᱫᱩᱜ ᱟᱹᱧ ᱢᱮ᱾ ᱩᱱ ᱥᱚᱢᱚᱭ ᱫᱚ ᱡᱤᱱᱥ ᱯᱮᱱᱴ ᱵᱚᱱ ᱩᱰᱩᱝᱟ ᱟᱨ ᱚᱲᱟᱜ ᱨᱮ ᱡᱟᱦᱟᱸ ᱫᱚ ᱟᱜ ᱥᱟᱨ ᱵᱚᱱ ᱩᱰᱩᱝ, ᱩᱱ ᱜᱷᱟᱹᱲᱤᱡ ᱫᱚ ᱮᱠᱮᱱ ᱛᱤ ᱵᱚᱱ ᱩᱰᱩᱝᱚᱜᱼᱟ᱾ ᱟᱜ ᱥᱟᱨ ᱜᱮᱛᱟᱵᱚᱱ ᱫᱟᱲᱮ, ᱯᱟᱹᱧᱪᱤ ᱯᱟᱲᱦᱟᱱ ᱜᱮᱛᱟᱵᱚᱱ ᱦᱚᱨᱚᱜ ᱥᱟᱯᱟᱵ, ᱦᱚᱲ ᱛᱮ ᱨᱚᱲ ᱜᱮᱛᱟᱵᱚᱱ ᱟᱵᱚᱣᱟᱜ ᱟᱥᱚᱞ ᱯᱟᱦᱪᱟᱱ᱾ ᱡᱩᱫᱤ ᱱᱚᱣᱟ ᱵᱚᱱ ᱟᱫ ᱞᱮᱠᱷᱟᱱ ᱡᱟᱭᱡᱩᱜᱽ ᱡᱚᱱᱚᱢ ᱵᱚᱱ ᱟᱫᱚᱜᱼᱟ᱾ ᱟᱨ ᱟᱵᱚᱣᱟᱜ ᱢᱤᱫᱴᱮᱡ ᱵᱷᱩᱞ, ᱢᱤᱫᱴᱮᱡ ᱜᱟᱹᱞᱛᱤ ᱠᱟᱠᱷᱟᱱ ᱛᱮ ᱟᱵᱚᱨᱮᱱ ᱦᱤᱡᱩᱜ ᱠᱟᱱ ᱜᱤᱫᱽᱨᱟᱹ ᱠᱚ ᱡᱟᱭᱡᱩᱜᱽ ᱞᱟᱹᱜᱤᱫ ᱠᱚ ᱢᱮᱴᱟᱣ ᱪᱟᱵᱟᱜᱼᱟ᱾ ᱩᱱ ᱥᱚᱢᱚᱭ ᱩᱱᱠᱩ ᱡᱟᱦᱟᱸ ᱛᱤᱱᱟᱹᱜ ᱠᱚ ᱨᱟᱜᱽ, ᱡᱟᱦᱟᱸ ᱛᱤᱱᱟᱹᱜ ᱠᱚ ᱨᱚᱲ ᱠᱤ ᱤᱧ ᱦᱚᱲ ᱦᱚᱯᱚᱱ ᱠᱟᱱᱟ, ᱤᱧ ᱵᱟᱵᱟ ᱦᱚᱲᱮ ᱛᱟᱦᱮᱸ ᱠᱟᱱᱟ, ᱤᱧᱟᱹᱜ ᱡᱟᱹᱛᱤ ᱯᱟᱹᱨᱤᱥ ᱫᱚ ᱢᱩᱨᱢᱩ, ᱥᱚᱨᱮᱱ, ᱦᱟᱸᱥᱫᱟ, ᱴᱩᱰᱩ, ᱠᱤᱥᱠᱩ ᱠᱟᱱ ᱛᱤᱧᱟ, ᱯᱟᱨ ᱥᱚᱨᱠᱟᱨ ᱩᱱ ᱥᱚᱢᱚᱭ ᱚᱠᱚᱭ ᱦᱚᱸ ᱵᱟᱭ ᱧᱮᱞᱚᱢ ᱢᱮᱭᱟ ᱠᱤ ᱟᱢ ᱦᱚᱲ ᱠᱟᱱᱟᱢ᱾ ᱟᱜᱟᱨ ᱟᱫᱟᱨ ᱠᱟᱱ ᱠᱷᱟᱡ ᱫᱚ ᱟᱫᱟᱨ ᱜᱮ ᱞᱮᱠᱷᱟ ᱢᱮᱭᱟ᱾ ᱟᱢ ᱡᱟᱦᱟᱸ ᱛᱤᱱᱟᱹᱜ ᱦᱚᱲ, ᱡᱟᱦᱟᱸ ᱛᱤᱱᱟᱹᱜ ᱡᱟᱹᱛᱤ ᱯᱟᱹᱨᱤᱥᱮᱢ ᱚᱞ ᱛᱟᱢ, ᱱᱤᱛ ᱠᱟᱛᱮ ᱟᱵᱚᱨᱮᱱ ᱦᱩᱰᱤᱧ ᱦᱩᱰᱤᱧ ᱜᱤᱫᱽᱨᱟᱹ ᱚᱞ ᱯᱟᱲᱦᱟᱜ ᱞᱟᱹᱜᱤᱫ ᱵᱟᱦᱨᱮ ᱛᱮᱠᱚ ᱠᱩᱞ ᱠᱟᱠᱚ ᱠᱟᱱᱟ᱾ ᱟᱛᱳ ᱫᱤᱥᱚᱢ ᱤᱠᱟᱹ ᱠᱟᱛᱮ ᱵᱟᱡᱟᱨ ᱨᱮᱠᱚ ᱫᱚᱦᱚᱭᱮᱫ ᱠᱚᱣᱟ᱾ ᱟᱛᱳ ᱫᱤᱥᱚᱢ ᱵᱟᱹᱜᱤ ᱠᱟᱛᱮ ᱵᱟᱡᱟᱨ ᱨᱮᱭᱟᱜ ᱨᱤᱛᱤ ᱨᱮᱣᱟᱡᱽ, ᱵᱟᱡᱟᱨ ᱨᱮᱭᱟᱜ ᱦᱚᱨᱚᱜ ᱡᱚᱛᱚ ᱠᱚ ᱪᱮᱫ ᱮᱫᱟ᱾ ᱠᱩᱲᱤ ᱜᱤᱫᱽᱨᱟᱹ ᱠᱩᱪ ᱱᱚᱝᱠᱟ ᱦᱚᱨᱚᱜ ᱠᱚ ᱪᱮᱫ ᱮᱫᱟ, ᱡᱟᱦᱟᱸ ᱱᱚᱝᱠᱟ ᱠᱚ ᱦᱚᱨᱚᱜ ᱮᱫᱟ ᱠᱤ ᱟᱛᱳ ᱫᱤᱥᱚᱢ ᱨᱮᱱ ᱦᱚᱲ ᱩᱱᱤᱭᱟᱜ ᱦᱚᱨᱚᱜ ᱧᱮᱞᱛᱮ ᱩᱱᱤ ᱥᱟᱢᱟᱝ ᱨᱮ ᱠᱚᱭᱚᱜ ᱵᱟᱝ ᱢᱚᱱᱮᱭᱟ᱾ ᱯᱟᱹᱧᱪᱤ ᱯᱟᱲᱦᱟᱴ ᱵᱟᱸᱫᱮᱢ ᱢᱮᱛᱟᱭ ᱠᱷᱟᱱ, "ᱤᱧ ᱫᱚ ᱦᱟᱢᱟᱞ ᱫᱤᱱ ᱠᱟᱱᱟ᱾" ᱚᱱᱟ ᱵᱚᱫᱚᱞ ᱞᱟᱹᱜᱤᱫ ᱡᱤᱱᱥ ᱯᱮᱱᱴ ᱦᱚᱨᱚᱜ ᱜᱮ ᱟᱹᱰᱤ ᱥᱚᱨᱚᱥᱮ ᱵᱩᱡᱷᱟᱹᱣᱟ᱾ ᱠᱟᱹᱴᱤᱡ ᱠᱟᱹᱴᱤᱡ ᱜᱤᱫᱽᱨᱟᱹ ᱡᱟᱦᱟᱸ ᱫᱚ ᱡᱚᱱᱚᱢ ᱟᱭᱳ, ᱟᱵᱚ ᱫᱚ ᱜᱚᱜᱚ ᱵᱚᱱ ᱢᱮᱛᱟ ᱠᱚᱣᱟ, ᱟᱨ ᱱᱚᱛᱮ ᱢᱟ ᱮᱱᱛᱮ ᱟᱭᱳ ᱵᱚᱱ ᱢᱮᱛᱟ ᱠᱚ ᱠᱟᱱ, ᱢᱮᱱᱠᱷᱟᱱ ᱟᱞᱮ ᱫᱩᱢᱠᱟ ᱫᱤᱥᱚᱢ ᱥᱟᱱᱛᱟᱲ ᱯᱟᱨᱜᱟᱱᱟ ᱫᱚ ᱜᱚᱜᱚ ᱨᱤᱱ ᱛᱮᱫ ᱫᱚᱞᱮ ᱢᱮᱱ ᱟᱠᱚᱣᱟ᱾ ᱟᱫᱚ ᱩᱱᱤ ᱜᱤᱫᱽᱨᱟᱹ ᱦᱚᱸ ᱚᱲᱟᱜ ᱮ ᱦᱮᱡ ᱞᱮᱱᱠᱷᱟᱱ ᱫᱚ ᱵᱟᱭ ᱜᱚᱜᱚᱣᱟᱭᱟ ᱟᱨ ᱵᱟᱵᱟ ᱦᱚᱸ ᱵᱟᱭ ᱵᱟᱵᱟᱣᱟᱭᱟ᱾ ᱜᱚᱜᱚ ᱫᱚᱭ ᱢᱮᱛᱟᱭᱟ ᱢᱟᱢᱤ, ᱵᱟᱵᱟ ᱫᱚᱭ ᱢᱮᱛᱟᱭᱟ ᱯᱟᱯᱟ, ᱵᱚᱭᱦᱟ ᱫᱚᱭ ᱢᱮᱛᱟᱭᱟ ᱫᱟᱫᱟ, ᱦᱩᱰᱤᱧ ᱠᱚᱫᱚᱭ ᱢᱮᱛᱟ ᱠᱚᱣᱟ ᱵᱷᱟᱭ᱾ ᱟᱫᱚ ᱦᱩᱫᱤᱥ ᱡᱚᱱᱟᱜ ᱟᱵᱚᱱ, ᱡᱩᱫᱤ ᱦᱩᱰᱤᱧ ᱜᱤᱫᱽᱨᱟᱹᱣᱟᱜ ᱦᱟᱛᱟᱝ ᱨᱮ, ᱵᱚᱦᱚᱜ ᱨᱮ ᱚᱱᱟᱜᱮ ᱵᱚᱞᱚᱜᱼᱟ, ᱛᱮ ᱦᱤᱡᱩᱜ ᱠᱟᱱ ᱫᱤᱱ ᱨᱮ ᱩᱱᱤ ᱢᱟᱹᱡᱷᱤ ᱛᱷᱟᱱ, ᱡᱟᱦᱮᱨ ᱛᱷᱟᱱ ᱤᱠᱟᱹ ᱠᱟᱛᱮ ᱟᱨᱟᱜ ᱡᱷᱟᱹᱱᱰᱤ ᱴᱷᱮᱱ ᱜᱮ ᱫᱟᱹᱲ ᱤᱫᱤᱭᱟ᱾ ᱟᱫᱚ ᱩᱱ ᱥᱚᱢᱚᱭ ᱫᱚ ᱚᱠᱚᱭᱟᱜ ᱜᱟᱹᱞᱛᱤ ᱛᱟᱦᱮᱱ ᱛᱟᱵᱚᱱᱟ? ᱟᱵᱚ ᱡᱟᱦᱟᱸ ᱵᱚᱱ ᱥᱮᱬᱟ ᱟᱠᱟᱱ, ᱟᱵᱚ ᱥᱮᱬᱟ ᱦᱚᱲ ᱜᱮ ᱦᱩᱰᱤᱧ ᱜᱤᱫᱽᱨᱟᱹ ᱵᱟᱵᱚᱱ ᱥᱮᱬᱟ ᱠᱚ, ᱛᱚ ᱯᱷᱤᱨ ᱟᱵᱚ ᱥᱮᱬᱟ ᱠᱟᱛᱮ ᱪᱮᱫ ᱵᱚᱱ ᱧᱟᱢᱟ? ᱢᱤᱫᱴᱮᱡ ᱥᱴᱟᱰᱤ ᱞᱟᱭᱤᱱ ᱨᱮᱭᱟᱜ ᱠᱤ ᱱᱟᱨᱥᱟᱨᱤ ᱠᱷᱚᱱ ᱞᱟᱹᱭ ᱠᱟᱛᱮ ᱟᱢ ᱯᱤᱡᱤ ᱢᱮ, ᱯᱤᱮᱭᱤᱪᱰᱤ ᱢᱮ, ᱭᱟ ᱯᱷᱤᱨ ᱟᱢ ᱵᱤᱮᱰ ᱢᱮ, ᱡᱟᱵ ᱛᱟᱠ ᱟᱢ ᱡᱚᱢ ᱯᱟᱲᱦᱟᱣ ᱟᱠᱟᱱ, ᱚᱱᱟ ᱟᱢ ᱠᱷᱚᱡ ᱦᱩᱰᱤᱧ ᱠᱚ, ᱟᱢ ᱠᱷᱚᱡ ᱠᱟᱹᱴᱤᱡ ᱠᱚ ᱡᱩᱫᱤ ᱟᱢᱟᱜ ᱯᱟᱲᱦᱟᱣ ᱵᱟᱠᱚ ᱵᱩᱡᱷᱟᱹᱣ ᱧᱟᱢ ᱛᱟᱢ, ᱥᱮ ᱟᱢ ᱵᱟᱢ ᱵᱩᱡᱷᱟᱹᱣ ᱦᱚᱪᱚ ᱫᱟᱲᱮ ᱠᱚ ᱠᱷᱟᱱ, ᱟᱢᱟᱜ ᱰᱤᱜᱽᱨᱤ ᱪᱮᱫ ᱵᱷᱮᱞᱩ ᱜᱮ ᱵᱟᱭ ᱮᱢ ᱛᱟᱢᱟ᱾ ᱵᱟᱥ ᱢᱤᱫᱴᱮᱡ ᱰᱤᱜᱽᱨᱤ ᱫᱚ A4 size ᱨᱮᱭᱟᱜ ᱯᱨᱤᱱᱴ ᱯᱮᱯᱟᱨ ᱠᱟᱱᱟ᱾ ᱡᱩᱫᱤ ᱟᱢᱟᱜ ᱨᱚᱲ ᱛᱮ ᱥᱟᱢᱟᱝ ᱨᱮᱱ ᱦᱚᱲ ᱵᱟᱭ ᱵᱩᱡᱷᱟᱹᱣ ᱧᱟᱢ ᱛᱟᱢ, ᱛᱚ ᱯᱷᱤᱨ ᱰᱤᱜᱽᱨᱤ ᱠᱟᱛᱮᱢ ᱪᱤᱠᱟᱹᱭᱟ? ᱟᱢᱟᱜ ᱰᱤᱜᱽᱨᱤ ᱧᱮᱞ ᱠᱟᱛᱮ ᱜᱚ ᱵᱟᱵᱟ ᱟᱢᱟᱜ ᱟᱲᱟᱝ ᱵᱟᱭ ᱵᱩᱡᱷᱟᱹᱣ ᱧᱟᱢ ᱛᱟᱢ, ᱩᱱ ᱥᱚᱢᱚᱭ ᱜᱚ ᱵᱟᱵᱟ ᱠᱟᱛᱮ ᱪᱤᱠᱟᱹᱭᱟ? ᱩᱱ ᱥᱚᱢᱚᱭ ᱫᱚ ᱜᱚ ᱵᱟᱵᱟ ᱠᱚ ᱢᱮᱱᱫᱟ, "ᱵᱟᱹᱵᱩ ᱜᱤᱫᱽᱨᱟᱹ ᱵᱟᱦᱨᱮ ᱨᱮᱧ ᱯᱟᱲᱦᱟᱣ ᱦᱚᱪᱚ ᱠᱮᱫᱮᱭᱟ, ᱱᱚᱝᱠᱟᱧ ᱯᱟᱲᱦᱟᱣ ᱦᱚᱪᱚ ᱠᱮᱫᱮᱭᱟ, ᱱᱚᱝᱠᱟᱧ ᱯᱟᱲᱦᱟᱣ ᱠᱚ ᱚᱱᱠᱟ ᱩᱛᱟᱹᱨ ᱱᱟᱭ, ᱤᱧ ᱥᱟᱶᱛᱮ ᱪᱮᱫ ᱮ ᱨᱚᱲ ᱮᱫᱟ, ᱤᱧ ᱜᱮ ᱵᱟᱹᱧ ᱵᱩᱡᱷᱟᱹᱣ ᱧᱟᱢᱮᱫ ᱠᱟᱱ ᱛᱟᱭᱟ᱾" ᱟᱫᱚ ᱚᱱᱮ ᱚᱱᱟ ᱠᱟᱱᱟ, ᱵᱤᱥ ᱰᱷᱮᱨ ᱵᱟᱹᱲᱛᱤ ᱵᱟᱹᱧ ᱨᱚᱲ ᱛᱟᱵᱚᱱᱟ, ᱟᱨᱦᱚᱸ ᱚᱱᱠᱟᱱ ᱥᱚᱢᱚᱭ ᱧᱟᱢᱚᱜᱼᱟ, ᱟᱨᱦᱚᱸ ᱧᱟᱯᱟᱢᱟ, ᱟᱨᱦᱚᱸᱧ ᱠᱟᱛᱷᱟᱭ ᱛᱟᱵᱚᱱᱟ᱾ ᱢᱟ ᱤᱱᱟᱹ ᱠᱚ ᱢᱮᱱ ᱠᱟᱛᱮ ᱜᱮ ᱤᱧᱟᱹᱜ ᱠᱟᱛᱷᱟ ᱱᱚᱰᱮ ᱜᱮ ᱡᱤᱨᱟᱹᱣᱮᱫ ᱠᱟᱱᱟ᱾ ᱟᱹᱰᱤ ᱟᱹᱰᱤ ᱥᱟᱨᱦᱟᱣ ᱱᱮᱞᱥᱚᱱ ᱵᱟᱹᱵᱩ, ᱡᱟᱦᱟᱸᱭ ᱫᱚ 2023 4 ᱡᱩᱞᱟᱭ ᱨᱮ ᱵᱚᱱᱫᱮ ᱵᱚᱱ ᱰᱟᱠᱮ ᱞᱮᱫ ᱦᱩᱞ, ᱚᱱᱟ ᱦᱩᱞ ᱛᱮ ᱯᱩᱨᱟᱹ ᱥᱟᱱᱛᱟᱞ ᱯᱟᱨᱜᱟᱱᱟᱭ ᱫᱩᱞ ᱫᱩᱞᱟᱹᱣ ᱞᱮᱫ ᱛᱟᱦᱮᱸᱫ ᱱᱩᱭ ᱜᱮ᱾ ᱪᱚᱞᱚ, ᱟᱹᱰᱤ ᱟᱭᱢᱟ ᱥᱟᱨᱦᱟᱣ ᱱᱚᱣᱟ ᱟᱠᱷᱲᱟ ᱯᱟᱦᱴᱟ ᱠᱷᱚᱱ᱾ ᱱᱚᱝᱠᱟ ᱜᱮ ᱡᱤᱭᱟᱹᱲ ᱫᱚᱦᱚ ᱠᱟᱜ ᱛᱟᱵᱚᱱ ᱢᱮ ᱦᱩᱞ, ᱟᱞᱮ ᱦᱚᱸ ᱜᱚᱲᱚ ᱢᱮᱱᱟᱜ ᱞᱮᱭᱟ ᱱᱚᱛᱮ ᱟᱞᱮ ᱯᱟᱦᱴᱟ ᱠᱷᱚᱱ᱾ ᱟᱹᱰᱤ ᱟᱹᱰᱤ ᱥᱟᱨᱦᱟᱣ᱾ ᱱᱤᱛᱚᱜ ᱫᱚᱧ ᱫᱮᱞᱟ ᱦᱟᱭ